1 ᱢᱟᱜᱽ ᱵᱮᱲᱦᱟᱭ ᱛᱮ ᱱᱚᱜᱼᱚᱭ ᱢᱟ ᱛᱮᱦᱮᱧ ᱟᱠᱷᱟᱱ, ᱥᱟᱹᱜᱩᱱ ᱟᱠᱷᱟᱱ ᱡᱟᱛᱨᱟ ᱦᱩᱭᱱᱟ᱾ ᱱᱤᱭᱟᱹ ᱠᱷᱚᱱ ᱚᱲᱟᱜ ᱨᱩᱣᱟᱹᱲ ᱠᱟᱛᱮ 3 ᱢᱟᱦᱟ ᱵᱟᱫ ᱠᱟᱛᱮ, ᱢᱟᱜᱽ ᱨᱮᱱᱟᱜ 3 ᱢᱟᱦᱟ ᱵᱟᱫ ᱠᱟᱛᱮ, 7 ᱢᱟᱦᱟ ᱵᱷᱤᱛᱨᱤ ᱨᱮ, 7 ᱫᱤᱱ ᱵᱷᱤᱛᱨᱤ ᱨᱮ ᱟᱵᱚ ᱱᱚᱣᱟ ᱢᱟᱹᱡᱷᱤ ᱥᱤᱥᱴᱮᱢ ᱨᱮᱱᱟᱜ ᱢᱟᱜᱽ ᱥᱤᱢ ᱵᱚᱸᱜᱟ ᱵᱩᱨᱩ ᱦᱩᱭᱩᱜ ᱛᱟᱵᱚᱱᱟ᱾ ᱢᱟᱜᱽ ᱥᱤᱢ ᱵᱟᱵᱚᱱ ᱵᱚᱸᱜᱟ ᱞᱮᱫᱟ, ᱟᱵᱚ ᱢᱟᱹᱱᱢᱤᱭᱟᱜ ᱚᱲᱟᱜ ᱵᱟᱠᱚ ᱫᱟᱵᱟ᱾ ᱵᱚᱸᱜᱟ ᱚᱲᱟᱜ ᱵᱟᱝ ᱫᱟᱵ ᱞᱮᱱᱠᱷᱟᱱ ᱟᱹᱛᱩ ᱨᱮ ᱚᱠᱚᱭᱟᱜ ᱚᱲᱟᱜ ᱵᱟᱝ ᱫᱟᱵᱚᱜᱼᱟ᱾ ᱢᱟᱜᱽ ᱥᱤᱢ ᱵᱟᱵᱚᱱ ᱵᱚᱸᱜᱟ ᱞᱮᱠᱷᱟᱱ ᱫᱚ ᱢᱟᱹᱱᱢᱤ ᱵᱤᱨ ᱵᱟᱠᱚ ᱵᱚᱞᱚᱱᱟ, ᱵᱤᱨ ᱵᱟᱜᱟᱦᱤᱜᱼᱟ᱾ ᱚᱱᱟᱛᱮ ᱥᱟᱠᱨᱟᱛ ᱞᱟᱦᱟ ᱨᱮᱜᱮ ᱥᱟᱱᱟᱢ ᱠᱚ, ᱢᱟᱱᱮ, ᱵᱤᱨ ᱨᱮᱱᱟᱜ ᱥᱟᱠᱟᱢ, ᱟᱲᱟᱜ ᱥᱟᱠᱟᱢ ᱠᱚ ᱡᱚᱜᱟᱲ ᱫᱚᱦᱚ ᱠᱟᱫᱟ᱾ ᱟᱵᱚ ᱢᱟᱜᱽ ᱥᱤᱢ ᱵᱟᱵᱚᱱ ᱵᱚᱸᱜᱟ ᱞᱮᱠᱷᱟᱱ ᱫᱚ ᱱᱟᱣᱟ ᱯᱮᱲᱟ ᱵᱟᱵᱚᱱ ᱟᱫᱮᱨ ᱠᱚᱣᱟ᱾ ᱵᱤᱦᱟᱹ ᱵᱟᱯᱞᱟ ᱞᱚᱠᱛᱟ ᱪᱷᱟᱹᱴᱭᱟᱹᱨ ᱵᱟᱝ ᱦᱩᱭᱩᱜᱼᱟ᱾ ᱥᱟᱠᱨᱟᱛ ᱨᱮ ᱢᱟᱹᱡᱷᱤᱭᱟᱜ ᱡᱟᱦᱟᱸ ᱟᱠᱚᱣᱟᱜ ᱴᱮᱱᱤᱭᱳᱨ ᱛᱟᱦᱮᱱ ᱫᱚ, ᱢᱟᱹᱡᱷᱤ ᱛᱷᱟᱱ ᱨᱮ ᱢᱟᱹᱡᱷᱤᱭᱟᱜ ᱡᱟᱦᱟᱸ ᱢᱤᱫ ᱥᱮᱨᱢᱟ ᱨᱮᱱᱟᱜ ᱫᱟᱭᱵᱷᱟᱨ ᱛᱟᱦᱮᱸ ᱠᱟᱱ ᱫᱚ, ᱚᱱᱟ ᱵᱷᱳᱭᱞᱳ ᱮᱱᱟ, ᱢᱩᱪᱟᱹᱫ ᱮᱱᱟ᱾ ᱚᱱᱟᱛᱮ ᱥᱟᱠᱨᱟᱛ ᱠᱷᱚᱱᱟᱜ ᱢᱟᱜᱽ ᱥᱤᱢ ᱵᱚᱸᱜᱟ ᱫᱷᱟᱹᱵᱤᱡ ᱫᱚ ᱢᱟᱹᱡᱷᱤ ᱫᱚ ᱵᱷᱳᱭᱞᱳ ᱨᱮ ᱢᱮᱱᱟᱜ ᱠᱚᱣᱟ᱾ ᱢᱟᱹᱡᱷᱤ ᱥᱤᱥᱴᱮᱢ ᱛᱚᱞ ᱵᱟᱝ ᱛᱟᱦᱮᱱᱟ, ᱛᱚᱞ ᱨᱩᱣᱟᱹᱲ ᱠᱟᱛᱮ ᱚᱱᱟ ᱠᱚ ᱠᱟᱹᱢᱤᱭᱟ᱾ ᱚᱱᱟᱛᱮ ᱢᱟᱜᱽ ᱥᱤᱢ ᱵᱟᱝ ᱦᱩᱭ ᱞᱮᱱᱠᱷᱟᱱ ᱫᱚ ᱵᱤᱦᱟᱹ ᱵᱟᱯᱞᱟ ᱞᱚᱠᱛᱟ ᱪᱷᱟᱹᱴᱭᱟᱹᱨ ᱪᱮᱫ ᱦᱚᱸ ᱵᱟᱠᱚ ᱠᱟᱹᱢᱤᱭᱟ᱾ ᱥᱟᱱᱟᱢ ᱦᱚᱲ, ᱟᱹᱰᱤ ᱦᱚᱲ ᱠᱚ ᱞᱟᱹᱭᱟ ᱢᱟᱜᱽ ᱥᱤᱢ ᱡᱚᱢ, ᱢᱟᱜᱽ ᱥᱤᱢ ᱡᱚᱢ ᱫᱚ ᱵᱟᱝ, ᱠᱟᱛᱷᱟ ᱠᱟᱱᱟ ᱢᱟᱜᱽ ᱥᱤᱢ ᱵᱚᱸᱜᱟ᱾ ᱡᱩᱣᱟᱹᱲ ᱥᱟᱱᱛᱟᱲ ᱴᱩᱰᱮ, ᱛᱮᱦᱮᱧ ᱫᱚᱧ ᱦᱮᱡ ᱟᱠᱟᱱᱟ ᱥᱚᱨᱮᱱ ᱥᱤᱯᱟᱹᱦᱤ, ᱛᱮᱦᱮᱧ ᱫᱚ ᱡᱟᱢᱟᱞᱯᱩᱨ ᱨᱮ, ᱡᱟᱦᱟᱸ ᱫᱚ ᱯᱩᱨᱵᱚ ᱵᱚᱨᱫᱷᱚᱢᱟᱱ ᱡᱟᱢᱟᱞᱯᱩᱨ ᱮᱞᱟᱠᱟ ᱠᱟᱱᱟ ᱱᱤᱭᱟᱹ ᱫᱚ᱾ ᱟᱨ ᱱᱤᱭᱟᱹ ᱱᱟᱹᱭ ᱜᱟᱰᱟ ᱡᱟᱦᱟᱸ ᱠᱚ ᱢᱮᱛᱟᱜᱼᱟ ᱫᱟᱢᱳᱫᱚᱨ ᱱᱟᱹᱭ ᱠᱚ ᱢᱮᱛᱟᱜᱼᱟ᱾ ᱟᱨ ᱱᱤᱭᱟᱹ ᱱᱟᱹᱭ ᱡᱟᱦᱟᱸ ᱛᱮᱞᱠᱩᱯᱤ ᱜᱚᱭᱚᱜᱷᱟᱴ ᱠᱚ ᱢᱮᱱᱛᱮ ᱧᱩᱛᱩᱢ ᱱᱚᱝᱠᱟ ᱵᱟᱰᱟᱭ ᱠᱟᱱᱟ᱾ ᱟᱨ ᱱᱚᱰᱮ ᱦᱮᱡ ᱟᱠᱟᱱᱟᱹᱧ, ᱱᱚᱰᱮ ᱟᱭᱢᱟ ᱫᱚᱠᱟᱱ ᱜᱮ ᱢᱮᱱᱟᱜᱼᱟ, ᱛᱟᱨ ᱢᱚᱫᱽᱫᱷᱮ ᱱᱚᱰᱮ ᱢᱤᱫᱴᱮᱡ ᱯᱩᱛᱷᱤ ᱫᱚᱠᱟᱱ ᱫᱤᱥᱟᱹᱜ ᱠᱟᱱᱟ, ᱡᱟᱦᱟᱸ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤᱭᱟᱜ ᱧᱩᱛᱩᱢ ᱛᱮᱜᱮ ᱟᱵᱚ ᱛᱟᱭᱚᱢ ᱨᱮ ᱵᱮᱱᱟᱨ ᱵᱚᱱ ᱫᱤᱥᱟᱹᱭᱮᱫᱟ᱾ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱧᱩᱛᱩᱢ ᱛᱮ, ᱡᱟᱦᱟᱸ ᱫᱚ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱱᱤᱭᱟᱹ ᱟᱭᱢᱟ ᱯᱩᱛᱷᱤ ᱚᱞ ᱠᱟᱫᱟᱭ ᱥᱚᱢᱟᱡᱽ ᱞᱟᱹᱜᱤᱫ, ᱡᱟᱦᱟᱸ ᱫᱚ ᱥᱟᱹᱨᱤ ᱫᱷᱚᱨᱚᱢ ᱵᱚᱸᱜᱟ ᱵᱩᱨᱩ, ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ, ᱥᱟᱹᱨᱤ ᱫᱷᱚᱨᱚᱢ ᱜᱨᱚᱱᱛᱷᱚ ᱥᱟᱨ ᱠᱟᱛᱷᱟ ᱴᱷᱟᱹᱠᱩᱨ ᱜᱮ ᱥᱟᱹᱨᱤ ᱥᱟᱨᱡᱚᱢ, ᱟᱨᱚ ᱪᱷᱟᱹᱴᱭᱟᱹᱨ ᱵᱟᱯᱞᱟ, ᱥᱩᱫᱷᱩ ᱢᱟᱛᱨᱚ ᱥᱟᱱᱛᱟᱲ ᱡᱟᱹᱛᱤ ᱠᱚᱣᱟᱜ ᱥᱟᱹᱨᱤ ᱫᱷᱚᱨᱚᱢ ᱥᱮᱣᱨᱟ ᱥᱮ ᱟᱹᱨᱤᱪᱟᱹᱞᱤ ᱤᱫᱤ ᱠᱟᱛᱮ ᱜᱮ ᱵᱳᱭ ᱚᱞ ᱠᱟᱫᱟᱭ᱾ ᱟᱨ ᱱᱤᱭᱟᱹ ᱵᱳᱭ ᱤᱫᱤ ᱠᱟᱛᱮ ᱢᱤᱫ ᱵᱟᱨ ᱠᱟᱛᱷᱟ ᱠᱩᱠᱞᱤ ᱟᱨ ᱢᱟᱜᱽ ᱥᱤᱢ ᱵᱚᱸᱜᱟ ᱵᱩᱨᱩ ᱤᱫᱤ ᱠᱟᱛᱮ᱾ ᱯᱳᱭᱞᱳ ᱨᱮ ᱢᱟᱜᱽ ᱥᱤᱢ ᱵᱚᱸᱜᱟ ᱵᱩᱨᱩ, ᱜᱩᱨᱩ ᱵᱟᱵᱟ, ᱟᱵᱚ ᱱᱤᱭᱟᱹ ᱯᱳᱭᱞᱳ ᱥᱮᱨᱢᱟ ᱯᱟᱲᱟᱣᱮᱱ ᱫᱚ ᱡᱟᱦᱟᱸ, ᱟᱨ ᱱᱤᱭᱟᱹ ᱯᱳᱭᱞᱳ ᱥᱮᱨᱢᱟ ᱨᱮ ᱱᱤᱭᱟᱹ ᱢᱟᱜᱽ ᱪᱟᱸᱫᱳ ᱨᱮ ᱡᱟᱦᱟᱱᱟᱜ ᱵᱚᱸᱜᱟ ᱵᱩᱨᱩ ᱥᱮ ᱠᱟᱹᱢᱤ ᱦᱚᱨᱟ ᱢᱮᱱᱟᱜ ᱛᱟᱵᱚᱱᱟ? ᱦᱮᱸ, ᱡᱚᱦᱟᱨ ᱜᱚᱸᱥᱟᱭ ᱢᱟᱨᱟᱝ ᱵᱩᱨᱩ, ᱫᱮᱥ ᱫᱤᱥᱚᱢ ᱨᱮ ᱥᱟᱱᱟᱢ ᱦᱚᱲ ᱠᱚ ᱟᱨᱦᱚᱸ ᱢᱤᱫ ᱫᱷᱟᱣ ᱞᱟᱥᱟᱲᱦᱮᱫ ᱡᱚᱦᱟᱨ᱾ ᱠᱟᱛᱷᱟ ᱦᱩᱭᱩᱜ ᱠᱟᱱᱟ, ᱱᱚᱣᱟ ᱟᱵᱚ ᱱᱚᱣᱟ ᱱᱟᱣᱟ ᱥᱟᱞᱮ ᱱᱟᱣᱟ ᱥᱮᱨᱢᱟ ᱨᱮᱱᱟᱜ ᱱᱚᱜᱼᱚᱭ ᱢᱟᱜᱽ ᱵᱚᱸᱜᱟ ᱧᱩᱨ ᱮᱱᱟ᱾ ᱱᱚᱣᱟ ᱢᱟᱜᱽ ᱨᱮᱱᱟᱜ ᱯᱚᱭᱞᱟ ᱢᱟᱜᱽ ᱵᱮᱲᱦᱟᱭ ᱛᱮ ᱱᱚᱜᱼᱚᱭ ᱢᱟ ᱛᱮᱦᱮᱧ ᱟᱠᱟᱱ ᱥᱟᱹᱜᱩᱱ ᱟᱠᱟᱱ ᱡᱟᱛᱨᱟ ᱦᱩᱭᱱᱟ᱾ ᱱᱤᱭᱟᱹ ᱠᱷᱚᱱ ᱚᱲᱟᱜ ᱨᱩᱣᱟᱹᱲ ᱠᱟᱛᱮᱫ 3 ᱢᱟᱦᱟ ᱵᱟᱫ ᱠᱟᱛᱮᱫ, ᱢᱟᱜᱽ ᱨᱮᱱᱟᱜ 3 ᱢᱟᱦᱟ ᱵᱟᱫ ᱠᱟᱛᱮᱫ, 7 ᱢᱟᱦᱟ ᱵᱷᱤᱛᱨᱤ ᱨᱮ, 7 ᱫᱤᱱ ᱵᱷᱤᱛᱨᱤ ᱨᱮ ᱟᱵᱚ ᱱᱚᱣᱟ ᱢᱟᱹᱡᱷᱤ ᱥᱤᱥᱴᱮᱢ ᱨᱮᱱᱟᱜ ᱢᱟᱜᱽ ᱥᱤᱢ ᱵᱚᱸᱜᱟ ᱵᱩᱨᱩ ᱦᱩᱭᱩᱜ ᱛᱟᱵᱚᱱᱟ᱾ ᱱᱟᱭᱠᱮᱭᱟᱜ ᱨᱟᱪᱟᱨᱮ, ᱱᱟᱭᱠᱮ ᱨᱟᱪᱟᱨᱮ ᱫᱩᱲᱩᱵ ᱠᱟᱛᱮ, ᱫᱤᱱ ᱥᱟᱵ ᱠᱟᱛᱮ ᱚᱱᱟ ᱫᱤᱱ ᱠᱚ ᱱᱮᱰᱟᱭᱟ᱾ ᱱᱮᱰᱟ ᱠᱟᱛᱮ ᱢᱟᱜᱽ ᱴᱟᱺᱰᱤ ᱨᱮ, ᱱᱚᱣᱟ ᱫᱚ ᱡᱟᱦᱮᱨ ᱛᱷᱟᱱ ᱫᱚ ᱵᱟᱝ ᱠᱟᱱᱟ, ᱢᱤᱫᱴᱟᱝ ᱢᱟᱜᱽ ᱴᱟᱺᱰᱤ ᱠᱟᱱᱟ᱾ ᱡᱟᱦᱮᱨ ᱛᱷᱟᱱ ᱟᱲᱮ ᱯᱟᱥᱮ ᱦᱩᱭ ᱫᱟᱲᱮᱭᱟᱜᱼᱟ, ᱢᱮᱱᱠᱷᱟᱱ ᱡᱟᱦᱮᱨ ᱛᱷᱟᱱ ᱨᱮᱫᱚ ᱵᱟᱝ᱾ ᱱᱚᱰᱮ ᱢᱟᱜᱽ ᱥᱤᱢ ᱵᱚᱸᱜᱟ ᱠᱟᱛᱮ, ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱥᱟᱱᱟᱢ ᱵᱚᱸᱜᱟ ᱠᱟᱛᱮ, ᱢᱟ ᱱᱩᱠᱩ ᱢᱟᱹᱡᱷᱤ ᱦᱟᱲᱟᱢ ᱠᱚ ᱚᱸᱰᱮ ᱠᱚ ᱥᱚᱯᱨᱚᱫᱚᱜᱼᱟ᱾ ᱥᱚᱯᱨᱚᱫ ᱠᱟᱛᱮ, ᱵᱚᱸᱜᱟ ᱵᱩᱨᱩ ᱢᱩᱪᱟᱹᱫ ᱠᱟᱛᱮ, ᱱᱩᱠᱩ ᱠᱚ ᱱᱟᱣᱟ ᱱᱟᱝᱞᱮ ᱥᱮ ᱢᱟᱨᱮ ᱱᱟᱝᱞᱮ ᱛᱚᱞ ᱟᱠᱚ᱾ ᱱᱩᱠᱩ ᱢᱚᱫᱽᱫᱷᱮ ᱢᱤᱫᱴᱟᱝ ᱵᱚᱭᱚᱥᱠᱚ ᱦᱚᱲᱮ ᱞᱟᱹᱭᱟ, "ᱢᱟ ᱜᱚᱸᱥᱟᱭ, ᱱᱚᱜᱼᱚᱭ ᱛᱮᱦᱮᱧ ᱫᱚ ᱫᱮᱥ ᱠᱚ, ᱟᱵᱚ ᱟᱹᱛᱩ ᱨᱮᱱ ᱥᱟᱱᱟᱢ ᱜᱩᱱᱤ ᱜᱩᱨᱤᱵ ᱠᱚ, ᱱᱚᱜᱼᱚᱭ ᱛᱮᱦᱮᱧ ᱢᱟᱜᱽ ᱴᱟᱺᱰᱤ ᱵᱚᱱ ᱵᱚᱸᱜᱟ ᱠᱮᱫᱟ᱾ ᱟᱵᱚᱣᱟᱜ ᱫᱚ ᱢᱟᱹᱡᱷᱤ ᱜᱚᱰᱮᱛᱟᱜ ᱦᱚᱸ ᱢᱟᱜᱽ ᱢᱟᱥ, ᱜᱩᱛᱤ ᱠᱟᱹᱲᱢᱤᱭᱟᱜ ᱢᱟᱜᱽ ᱢᱟᱥ, ᱛᱟᱦᱚᱞᱮ ᱱᱟᱝᱞᱮ ᱫᱚ ᱢᱟᱹᱡᱷᱤ ᱱᱟᱝᱞᱮ ᱱᱟᱣᱟ ᱟᱵᱚᱱ ᱠᱟᱱᱟ ᱥᱮ ᱢᱟᱨᱮ ᱟᱵᱚᱱ ᱠᱟᱱᱟ ᱵᱚᱱ, ᱫᱮ ᱱᱚᱣᱟ ᱵᱚᱱ ᱴᱷᱤᱠ ᱢᱟ᱾" ᱛᱟᱦᱚᱞᱮ ᱢᱟᱨᱮ ᱱᱟᱝᱞᱮ ᱥᱮ ᱱᱟᱣᱟ ᱱᱟᱣᱟ ᱟᱯᱟᱞᱮᱫ ᱛᱮ ᱱᱚᱣᱟ ᱠᱟᱛᱷᱟ ᱠᱚ ᱢᱮᱱᱟ᱾ ᱟᱥᱚᱞᱮ ᱢᱤᱫᱴᱟᱝ ᱥᱤᱭᱳᱜ ᱟᱲᱟᱨ ᱨᱮ ᱱᱟᱝᱞᱮ ᱵᱟᱝ ᱛᱟᱦᱮᱸ ᱞᱮᱱᱠᱷᱟᱱ ᱥᱤᱭᱳᱜ ᱵᱟᱭ ᱜᱟᱱᱚᱜᱼᱟ᱾ ᱚᱱᱟᱛᱮ ᱱᱚᱣᱟ ᱢᱟᱨᱮ ᱱᱟᱝᱞᱮ ᱱᱟᱣᱟ, ᱡᱩᱫᱤ ᱱᱟᱝᱞᱮ ᱢᱟᱨᱮ ᱠᱚ ᱫᱚᱦᱚᱭᱟ, ᱛᱟᱦᱚᱞᱮ ᱠᱚ ᱞᱟᱹᱭᱟ, "ᱵᱟᱝ, ᱱᱚᱣᱟ ᱜᱮ ᱛᱟᱦᱮᱱᱟ᱾" ᱡᱩᱫᱤ ᱠᱚ ᱞᱟᱹᱭ ᱠᱷᱟᱱ ᱡᱮ, "ᱵᱟᱝ, ᱱᱚᱣᱟ ᱱᱟᱝᱞᱮ ᱫᱚ ᱛᱚᱯᱟᱜ ᱟᱠᱟᱱᱟ", ᱡᱟᱦᱟᱸᱭ ᱢᱟᱹᱡᱷᱤ ᱢᱮᱱᱟ, "ᱵᱟᱝ, ᱵᱟᱹᱧ ᱫᱟᱲᱮᱭᱟᱜ ᱠᱟᱱᱟ", ᱛᱟᱦᱚᱞᱮ ᱡᱟᱦᱟᱸᱭ ᱢᱟᱹᱡᱷᱤ ᱢᱮᱱᱟᱭ ᱫᱚ, ᱢᱟᱹᱡᱷᱤ ᱚᱲᱟᱜ ᱥᱟᱢᱟᱝ ᱨᱮᱜᱮ ᱢᱟᱹᱡᱷᱤ ᱛᱷᱟᱱ ᱢᱮᱱᱟᱜ ᱠᱷᱟᱹᱛᱤᱨ ᱛᱮ ᱱᱚᱣᱟ ᱥᱮᱨᱣᱟ, ᱱᱚᱣᱟ ᱟᱫᱚ ᱟᱠᱚ ᱵᱚᱝᱥᱚ ᱨᱮᱜᱮ ᱠᱚ ᱢᱮᱛᱟ ᱠᱚᱣᱟ ᱥᱮ ᱚᱠᱚᱭ ᱠᱚ ᱫᱚᱦᱚᱭᱮᱭᱟ, ᱱᱚᱣᱟ ᱠᱚ ᱠᱟᱹᱢᱤ ᱦᱚᱨᱟ ᱠᱚ ᱪᱟᱞᱟᱣᱟ, ᱛᱟᱦᱚᱞᱮ ᱚᱱᱟ ᱱᱟᱣᱟ ᱱᱟᱝᱞᱮ ᱠᱚ ᱟᱹᱜᱩᱭᱟ᱾ ᱟᱨᱚ ᱢᱟᱹᱡᱷᱤ ᱡᱩᱫᱤ ᱛᱚᱨᱚᱯ ᱥᱤᱱᱤ ᱠᱮᱫ ᱠᱷᱟᱱ ᱫᱚᱭ, ᱛᱟᱦᱚᱞᱮ ᱚᱸᱰᱮ ᱟᱹᱛᱩ ᱦᱚᱲ ᱛᱮᱠᱚ ᱥᱟᱵᱮᱭᱟ, "ᱵᱟᱝ, ᱢᱟᱹᱡᱷᱤ ᱱᱚᱣᱟ ᱵᱤᱪᱟᱹᱨ ᱨᱮ ᱵᱟᱭ ᱵᱤᱪᱟᱹᱨ ᱟᱠᱟᱫᱟ ᱵᱷᱟᱹᱜᱤ ᱴᱷᱤᱠ, ᱱᱚᱣᱟᱭ ᱛᱚᱨᱚᱯ ᱥᱤᱱᱤ ᱟᱠᱟᱫᱟ᱾" ᱛᱟᱦᱚᱞᱮ ᱚᱸᱰᱮ ᱚᱱᱟ ᱱᱩᱭ ᱱᱟᱝᱞᱮ ᱚᱱᱟ ᱠᱟᱛᱷᱟ ᱠᱚ ᱵᱤᱪᱟᱹᱨᱟ, ᱜᱟᱞᱢᱟᱨᱟᱣ ᱟᱠᱚ ᱡᱮ ᱵᱟᱝ, ᱛᱟᱦᱚᱞᱮ ᱟᱨᱚ ᱟᱠᱚ ᱱᱚᱣᱟ ᱡᱟᱦᱟᱸ ᱢᱟᱹᱡᱷᱤ ᱛᱷᱟᱱ, ᱚᱱᱟ ᱵᱮᱥᱟᱲᱮᱫ ᱟᱠᱚ ᱵᱚᱝᱥᱚ ᱨᱮᱜᱮ ᱮᱴᱟᱜ ᱦᱚᱲ ᱵᱚᱱ ᱢᱟᱹᱡᱷᱤᱭᱮᱭᱟ᱾ ᱱᱚᱜᱼᱚ ᱱᱚᱝᱠᱟ ᱞᱮᱠᱟᱛᱮ ᱟᱵᱚ ᱢᱟᱹᱡᱷᱤ ᱯᱟᱴᱟ ᱵᱚᱱ ᱟᱫᱚᱞ ᱵᱚᱫᱚᱞᱟ᱾ ᱡᱩᱫᱤ ᱱᱩᱭ ᱢᱟᱹᱡᱷᱤ ᱡᱟᱦᱟᱸ ᱠᱟᱛᱷᱟ ᱢᱟᱨᱮ ᱵᱟᱹᱲᱤᱡ ᱠᱮᱫ ᱠᱷᱟᱱᱮ, ᱱᱚᱰᱮ ᱜᱮᱠᱚ ᱥᱟᱵᱮᱭᱟ᱾ ᱟᱫᱚ ᱚᱱᱟᱛᱮ ᱟᱵᱚᱣᱟᱜ ᱫᱚ ᱚᱸᱰᱮ ᱡᱚᱠᱷᱚᱱ ᱵᱚᱸᱜᱟ ᱵᱩᱨᱩ ᱦᱩᱭᱱᱟ, ᱚᱱᱠᱟ ᱠᱟᱛᱷᱟ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ ᱡᱚᱛᱚ ᱠᱚ ᱥᱟᱵ ᱠᱮᱫ ᱠᱚᱣᱟ᱾ ᱱᱟᱣᱟ ᱦᱟᱴᱟᱜ ᱢᱟᱨᱮ ᱦᱟᱴᱟᱜ ᱫᱚ ᱱᱟᱭᱠᱮ ᱨᱟᱪᱟᱨᱮ ᱫᱩᱲᱩᱵ ᱠᱟᱛᱮ ᱠᱚ ᱴᱷᱤᱠᱟ, ᱚᱱᱟ ᱫᱚ ᱱᱚᱰᱮ ᱫᱚ ᱵᱟᱠᱚ ᱴᱷᱤᱠᱟ᱾ ᱠᱟᱨᱚᱱ ᱱᱟᱭᱠᱮ ᱯᱟᱴᱟ ᱫᱚ ᱵᱚᱸᱜᱟ ᱥᱟᱵ ᱠᱟᱛᱷᱟ ᱠᱟᱱᱟ, ᱚᱱᱟ ᱫᱚ ᱱᱟᱣᱟ ᱦᱟᱴᱟᱜ ᱢᱟᱨᱮ ᱦᱟᱴᱟᱜ ᱠᱚ ᱞᱟᱹᱭᱟ᱾ ᱚᱸᱰᱮ ᱚᱲᱟᱜ, ᱚᱱᱟ ᱫᱚ ᱢᱟᱹᱡᱷᱤ ᱛᱷᱟᱱ, ᱢᱟᱹᱡᱷᱤᱭᱟᱜ ᱡᱟᱦᱟᱸ ᱡᱟᱦᱮᱨ ᱛᱷᱟᱱ ᱨᱮᱱᱟᱜ, ᱡᱟᱦᱮᱨ ᱜᱟᱲ ᱨᱮ ᱡᱟᱦᱟᱸ ᱱᱟᱭᱠᱮᱭᱟᱜ ᱡᱟᱦᱟᱸ ᱛᱷᱟᱱ ᱢᱮᱱᱟᱜ ᱫᱚ, ᱚᱱᱟ ᱥᱟᱢᱟᱝ ᱨᱮᱠᱚ ᱜᱟᱞᱢᱟᱨᱟᱣᱟ᱾ ᱛᱟᱦᱚᱞᱮ ᱱᱚᱣᱟ ᱠᱟᱛᱮ ᱱᱩᱠᱩ ᱜᱚᱰ ᱡᱚᱦᱟᱨ ᱠᱟᱛᱮ ᱠᱚ ᱢᱮᱱᱟᱠᱚ, ᱫᱮ ᱜᱚᱸᱥᱟᱭ, ᱱᱚᱣᱟ ᱟᱯᱟᱞᱮᱫ ᱛᱮ ᱢᱟᱹᱡᱷᱤ ᱦᱟᱲᱟᱢ ᱢᱮᱱᱟ, ᱢᱟᱨᱟᱝ ᱵᱩᱨᱩ, ᱡᱟᱦᱮᱨ ᱮᱨᱟ, ᱫᱷᱚᱨᱚᱢ ᱥᱮ ᱢᱚᱬᱮ ᱠᱚ ᱛᱩᱨᱩᱭ ᱠᱚ, ᱱᱚᱜᱼᱚᱭ ᱛᱮᱦᱮᱧ ᱫᱤᱥᱚᱢ ᱛᱟᱞᱟᱨᱮ ᱤᱧ ᱱᱚᱜᱼᱚᱭ ᱢᱟᱹᱡᱷᱤ ᱯᱟᱴᱟ ᱠᱚ ᱜᱚᱜ ᱟᱹᱫᱤᱧᱟ, ᱱᱚᱣᱟ ᱱᱟᱝᱞᱮ ᱠᱚ ᱫᱚᱦᱚ ᱠᱮᱫᱟ, ᱤᱧ ᱱᱚᱣᱟ ᱱᱟᱭᱛᱮ ᱱᱟᱯᱟᱭ ᱛᱮ ᱟᱹᱛᱩ ᱥᱚᱢᱟᱡᱽ ᱤᱧ ᱥᱟᱪᱞᱟᱣ ᱫᱟᱲᱮᱭᱟᱜ ᱢᱟ, ᱱᱚᱣᱟ ᱨᱮ ᱟᱞᱚᱧ ᱛᱚᱨᱚᱯ ᱥᱤᱱᱤᱜ ᱢᱟ, ᱫᱮᱱ ᱱᱚᱣᱟ ᱫᱤᱞ ᱫᱟᱲᱮ ᱤᱢᱟᱹᱧ ᱯᱮ ᱜᱚᱸᱥᱟᱭ᱾ ᱱᱚᱝᱠᱟ ᱢᱮᱱ ᱠᱟᱛᱮ ᱥᱟᱱᱟᱢ ᱦᱚᱲ ᱠᱚ ᱜᱚᱰ ᱡᱚᱦᱟᱨ ᱠᱮᱫᱟ ᱠᱚ, ᱰᱚᱵᱚᱜ ᱠᱮᱫᱟ ᱠᱚ᱾ ᱡᱚᱜᱽ ᱢᱟᱹᱡᱷᱤ ᱦᱟᱲᱟᱢ ᱚᱱᱟ ᱡᱟᱦᱟᱸ ᱫᱷᱟᱨᱮ ᱨᱮ, ᱵᱤᱨ ᱫᱷᱟᱨᱮ ᱨᱮ ᱡᱟᱦᱟᱸ ᱠᱟᱱᱟ ᱢᱟᱜᱽ ᱥᱤᱢ ᱠᱚ, ᱢᱟᱜᱽ ᱴᱟᱺᱰᱤ ᱠᱚ ᱵᱚᱸᱜᱟᱭᱮᱫ ᱫᱚ, ᱢᱟᱜᱽ ᱥᱤᱢ ᱠᱚ ᱡᱚᱢᱮᱫ ᱫᱚ, ᱚᱱᱟ ᱵᱚᱸᱜᱟ ᱠᱷᱚᱱᱟᱜ ᱱᱩᱭ ᱚᱱᱟ ᱢᱚᱬᱮ ᱦᱟᱞᱟ ᱱᱚᱣᱟ ᱪᱤᱨᱩ ᱥᱮ ᱥᱟᱜᱟᱲ ᱥᱟᱹᱣᱲᱤ ᱥᱮ ᱡᱟᱦᱟᱱᱟᱜ ᱜᱷᱟᱥ ᱥᱮ ᱠᱟᱹᱥᱤ ᱛᱟᱱᱟᱜ ᱟᱹᱜᱩᱭᱟ᱾ ᱰᱟᱺᱜᱩᱣᱟᱹ ᱜᱤᱫᱽᱨᱟᱹ ᱛᱮ ᱢᱤᱫᱴᱟᱝ ᱥᱟᱜᱟᱲ ᱜᱟᱹᱰᱤ ᱵᱮᱱᱟᱣ ᱠᱟᱛᱮ, ᱥᱟᱜᱟᱲ ᱜᱟᱹᱰᱤ ᱞᱮᱠᱟᱱᱟᱜ ᱠᱚ ᱚᱨ ᱤᱫᱤᱭᱟ᱾ ᱚᱨ ᱤᱫᱤ ᱠᱟᱛᱮ ᱟᱠᱚ ᱱᱟᱭᱠᱮᱭᱟᱜ ᱪᱷᱟᱴᱠᱟ ᱨᱮ, ᱱᱟᱭᱠᱮ ᱮᱨᱟ ᱛᱟᱠᱚ ᱥᱮ ᱩᱱᱠᱩ ᱟᱨᱚ ᱢᱮᱱᱟᱜ ᱠᱚ, ᱱᱩᱠᱩ ᱰᱟᱺᱜᱩᱣᱟᱹ ᱠᱩᱲᱤ ᱜᱤᱫᱽᱨᱟᱹ ᱠᱚ, ᱡᱟᱦᱟᱸᱭ ᱱᱟᱭᱠᱮ ᱠᱚ ᱡᱟᱸᱜᱟ ᱫᱟᱜᱮᱭᱟ, ᱢᱟᱹᱡᱷᱤ ᱠᱚ ᱡᱟᱸᱜᱟ ᱫᱟᱜᱮᱭᱟ, ᱢᱮᱱᱮᱠ ᱱᱩᱠᱩ ᱟᱫᱮᱨ ᱠᱚᱣᱟ ᱠᱚ᱾ ᱱᱚᱣᱟ ᱟᱫᱮᱨ ᱠᱟᱛᱮ ᱜᱮ ᱚᱲᱟᱜ ᱨᱮ ᱵᱚᱞᱚ ᱠᱟᱛᱮ ᱢᱟᱹᱡᱷᱤ ᱦᱟᱲᱟᱢᱮ ᱢᱮᱛᱟ ᱠᱚᱣᱟ, "ᱢᱟᱹᱡᱷᱤ ᱠᱚᱲᱟ ᱠᱚ, ᱱᱟᱭᱠᱮ ᱦᱟᱲᱟᱢᱟᱜ ᱚᱲᱟᱜ ᱫᱟᱜᱽ ᱛᱟᱭ ᱯᱮ", ᱢᱟᱱᱮ ᱵᱚᱸᱜᱟ ᱚᱲᱟᱜ ᱠᱚ ᱫᱟᱵ ᱮᱫᱟ᱾ ᱛᱟᱦᱚᱞᱮ ᱱᱟᱭᱠᱮ ᱦᱟᱲᱟᱢᱟᱜ ᱫᱟᱜ, ᱱᱟᱭᱠᱮ ᱪᱷᱟᱞ ᱨᱮ ᱫᱟᱜ ᱫᱩᱞ ᱠᱟᱛᱮ ᱚᱱᱟ ᱫᱟᱜ ᱡᱚᱨᱚ ᱵᱷᱤᱛᱤᱨ ᱛᱮ ᱚᱲᱟᱜ ᱵᱷᱤᱛᱨᱤ ᱵᱚᱞᱚᱱᱟ᱾ ᱟᱨ ᱱᱩᱠᱩ ᱫᱚ ᱯᱮ ᱦᱟᱞᱟ ᱚᱱᱟ ᱠᱚ ᱫᱟᱵᱟᱜᱼᱟ ᱠᱚ᱾ ᱟᱨᱚ ᱛᱤᱱᱟᱹᱜ ᱜᱟᱱ ᱜᱩᱸᱰᱟᱹ ᱫᱷᱤᱨᱤ ᱛᱟᱱᱟᱜ ᱠᱚ ᱪᱟᱯᱟᱫᱟᱜᱼᱟ ᱠᱚ, ᱦᱟᱥᱟ ᱛᱟᱱᱟᱜ, ᱞᱟᱹᱭ ᱟᱠᱚ, "ᱢᱮᱱ ᱡᱟᱹᱭ, ᱦᱚᱭ ᱫᱟᱜ ᱦᱩᱫᱩᱲ ᱫᱟᱜ ᱫᱟᱨᱟᱭ ᱠᱟᱱᱟ, ᱢᱟ ᱚᱲᱟᱜ ᱵᱚᱞᱚᱱ ᱯᱮ, ᱵᱚᱞᱚᱱ ᱯᱮ, ᱫᱟᱜ ᱡᱚᱨᱚᱭᱮᱫᱟᱭ ᱫᱚᱢᱮ᱾" ᱢᱟᱱᱮ ᱫᱮᱥ ᱡᱮ ᱫᱤᱥᱚᱢ ᱨᱮ ᱱᱩᱠᱩ ᱟᱵᱚ ᱥᱟᱱᱟᱢ ᱦᱚᱲ ᱞᱟᱹᱜᱤᱫ ᱠᱚ ᱱᱚᱣᱟ ᱫᱟᱜ ᱠᱚ, ᱦᱚᱭ ᱫᱟᱜ ᱦᱩᱫᱩᱲ ᱫᱟᱜ ᱠᱚ ᱟᱦᱚᱵᱟᱱ ᱮᱫᱟ ᱥᱮ ᱠᱚ ᱟᱫᱮᱨ ᱮᱫᱟ᱾ ᱟᱵᱚ ᱡᱚᱠᱷᱚᱱ ᱵᱚᱱ ᱵᱚᱸᱜᱟᱭᱟ, ᱱᱟ ᱢᱟᱜᱽ ᱥᱤᱢ ᱵᱚᱱ ᱵᱚᱸᱜᱟᱭᱟ, ᱮᱠᱮᱱ ᱟᱵᱚ ᱦᱚᱲ ᱞᱟᱹᱜᱤᱫ ᱫᱚ ᱵᱟᱝ, ᱫᱮᱥ ᱫᱤᱥᱚᱢ ᱞᱟᱹᱜᱤᱫ ᱵᱚᱱ ᱵᱚᱸᱜᱟᱭᱟ᱾ ᱟᱵᱚ ᱚᱸᱰᱮ ᱵᱚᱱ ᱢᱮᱱᱟ ᱡᱮ ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱫᱮᱥ ᱨᱮ ᱫᱤᱥᱚᱢ ᱨᱮ ᱢᱟᱹᱱᱢᱤᱭᱟᱜ ᱡᱤᱣᱤ ᱨᱮ ᱡᱚᱛᱟ ᱨᱮ ᱢᱟᱜᱽ ᱥᱤᱢ ᱧᱩᱛᱩᱢ ᱛᱮᱞᱮ ᱮᱢᱟᱢ ᱠᱟᱱᱟ, ᱢᱟᱹᱱᱢᱤᱭᱟᱜ ᱡᱤᱣᱤ ᱨᱮ ᱡᱚᱛᱟ ᱨᱮ ᱫᱷᱚᱱ ᱜᱮ ᱫᱷᱚᱨᱚᱢ ᱜᱮ, ᱡᱮ ᱥᱩᱠ ᱜᱮ ᱱᱤᱨᱟᱹᱭ ᱜᱮ, ᱥᱮ ᱥᱩᱞᱩᱠ ᱜᱮ ᱥᱟᱹᱜᱟᱹᱭ ᱜᱮ, ᱥᱮ ᱜᱩᱱ ᱜᱮ ᱵᱤᱨᱫᱟᱹ ᱜᱮ ᱚᱞᱚᱜ ᱜᱮ ᱯᱚᱲᱦᱚᱱ ᱜᱮ ᱥᱤᱨᱡᱟᱹᱣ ᱠᱟᱜ ᱵᱤᱨᱡᱟᱹᱣ ᱠᱟᱜ ᱟᱢ ᱜᱚᱸᱥᱟᱭ᱾ ᱥᱟᱱᱟᱢ ᱦᱚᱲ ᱞᱟᱹᱜᱤᱫ ᱜᱮ ᱱᱚᱣᱟ ᱠᱚ, ᱱᱩᱠᱩ ᱠᱚ ᱚᱸᱰᱮ ᱟᱵᱚ ᱱᱚᱣᱟ ᱠᱚ ᱢᱟᱱᱮ ᱥᱮ ᱠᱚ ᱪᱮᱫ ᱱᱮᱦᱚᱨᱚᱜᱼᱟ ᱠᱚ ᱱᱚᱝᱠᱟ ᱡᱟᱦᱮᱨ ᱮᱨᱟ ᱴᱷᱮᱱ ᱦᱚᱸ, ᱥᱟᱱᱟᱢ ᱦᱚᱲ ᱴᱷᱮᱱ ᱜᱮ᱾ ᱟᱫᱚ ᱚᱱᱠᱟ ᱠᱟᱛᱮ ᱱᱟᱭᱠᱮ ᱚᱲᱟᱜ ᱫᱟᱵ ᱠᱟᱛᱮ ᱟᱨᱚ ᱢᱟᱹᱡᱷᱤ ᱛᱷᱟᱱ ᱨᱮᱱᱟᱜ ᱡᱟᱦᱟᱸ ᱢᱮᱱᱟᱜ ᱫᱚ ᱢᱟᱹᱡᱷᱤ ᱛᱷᱟᱱ, ᱚᱱᱟ ᱢᱟᱹᱡᱷᱤ ᱛᱷᱟᱱ ᱦᱚᱸᱠᱚ ᱫᱟᱵᱟᱜᱼᱟ, ᱜᱚᱰ ᱥᱚᱜᱮᱜᱼᱟ ᱠᱚ, ᱫᱟᱵᱟ ᱠᱚ ᱢᱟᱱᱮ ᱟᱯᱚᱞᱮᱫ ᱛᱮᱠᱚ ᱫᱟᱵᱟᱜᱼᱟ᱾ ᱚᱱᱠᱟ ᱠᱟᱛᱮᱫ ᱟᱫᱚ ᱮᱱᱦᱤᱞᱳᱜ ᱫᱚ ᱱᱟᱭᱠᱮ ᱨᱟᱪᱟᱨᱮ ᱥᱮ ᱢᱟᱹᱡᱷᱤ ᱟᱠᱷᱲᱟ ᱨᱮ ᱢᱚᱬᱮ ᱟᱠᱷᱲᱟ ᱜᱟᱱ ᱞᱟᱜᱽᱲᱮ ᱮᱱᱮᱡ ᱠᱟᱛᱮᱫ ᱚᱱᱟ ᱥᱮᱨᱢᱟ ᱠᱚ ᱟᱫᱮᱨᱟ᱾ ᱱᱚᱜᱼᱚ ᱱᱚᱣᱟ ᱢᱟᱹᱡᱷᱤ ᱡᱩᱫᱤ ᱟᱵᱚ ᱢᱟᱜᱽ ᱥᱤᱢ ᱵᱟᱵᱚᱱ ᱵᱚᱸᱜᱟ ᱞᱮᱫᱟ, ᱟᱵᱚ ᱢᱟᱹᱱᱢᱤᱭᱟᱜ ᱚᱲᱟᱜ ᱵᱟᱠᱚ ᱫᱟᱵᱟ᱾ ᱵᱚᱸᱜᱟ ᱚᱲᱟᱜ ᱵᱟᱝ ᱫᱟᱵ ᱞᱮᱱᱠᱷᱟᱱ ᱟᱹᱛᱩ ᱨᱮ ᱚᱠᱚᱭᱟᱜ ᱚᱲᱟᱜ ᱵᱟᱝ ᱫᱟᱵᱚᱜᱼᱟ᱾ ᱢᱟᱜᱽ ᱥᱤᱢ ᱵᱟᱵᱚᱱ ᱵᱚᱸᱜᱟ ᱞᱮᱠᱷᱟᱱ ᱫᱚ ᱢᱟᱹᱱᱢᱤ ᱵᱤᱨ ᱵᱟᱠᱚ ᱵᱚᱞᱚᱱᱟ, ᱵᱤᱨ ᱵᱟᱜᱟᱦᱤᱜᱼᱟ᱾ ᱟᱵᱚ ᱚᱱᱟᱛᱮ ᱥᱟᱠᱨᱟᱛ ᱞᱟᱦᱟ ᱨᱮᱜᱮ ᱥᱟᱱᱟᱢ ᱠᱚ, ᱢᱟᱱᱮ, ᱵᱤᱨ ᱨᱮᱱᱟᱜ ᱥᱟᱠᱟᱢ, ᱟᱲᱟᱜ ᱥᱟᱠᱟᱢ ᱠᱚ ᱡᱚᱜᱟᱲ ᱫᱚᱦᱚ ᱠᱟᱫᱟ᱾ ᱟᱵᱚ ᱢᱟᱜᱽ ᱥᱤᱢ ᱵᱟᱵᱚᱱ ᱵᱚᱸᱜᱟ ᱞᱮᱠᱷᱟᱱ ᱫᱚ ᱱᱟᱣᱟ ᱯᱮᱲᱟ ᱵᱟᱵᱚᱱ ᱟᱫᱮᱨ ᱠᱚᱣᱟ, ᱵᱤᱦᱟᱹ ᱵᱟᱯᱞᱟ ᱞᱚᱠᱛᱟ ᱪᱷᱟᱹᱴᱭᱟᱹᱨ ᱵᱟᱝ ᱦᱩᱭᱩᱜᱼᱟ᱾ ᱥᱟᱠᱨᱟᱛ ᱨᱮ ᱢᱟᱹᱡᱷᱤᱭᱟᱜ ᱡᱟᱦᱟᱸ ᱟᱠᱚᱣᱟᱜ ᱴᱮᱱᱤᱭᱳᱨ ᱛᱟᱦᱮᱱ ᱫᱚ, ᱢᱟᱹᱡᱷᱤ ᱛᱷᱟᱱ ᱨᱮ ᱢᱟᱹᱡᱷᱤᱭᱟᱜ ᱡᱟᱦᱟᱸ ᱢᱤᱫ ᱥᱮᱨᱢᱟ ᱞᱟᱹᱜᱤᱫ ᱫᱟᱭᱵᱷᱟᱨ ᱛᱟᱦᱮᱸ ᱠᱟᱱ ᱫᱚ, ᱚᱱᱟ ᱵᱷᱳᱭᱞᱳᱭᱮᱱᱟ, ᱢᱩᱪᱟᱹᱫ ᱮᱱᱟ᱾ ᱚᱱᱟᱛᱮ ᱥᱟᱠᱨᱟᱛ ᱠᱷᱚᱱᱟᱜ ᱢᱟᱜᱽ ᱥᱤᱢ ᱵᱚᱸᱜᱟ ᱫᱷᱟᱹᱵᱤᱡ ᱫᱚ ᱢᱟᱹᱡᱷᱤ ᱫᱚ ᱵᱷᱳᱭᱞᱳ ᱨᱮ ᱢᱮᱱᱟᱜ ᱠᱚᱣᱟ᱾ ᱢᱟᱹᱡᱷᱤ ᱥᱤᱥᱴᱮᱢ ᱛᱚᱞ ᱵᱟᱝ ᱛᱟᱦᱮᱱᱟ, ᱟᱨᱚ ᱛᱚᱞ ᱨᱩᱣᱟᱹᱲ ᱠᱟᱛᱮ ᱚᱱᱟ ᱠᱚ ᱠᱟᱹᱢᱤᱭᱟ᱾ ᱚᱱᱟᱛᱮ ᱢᱟᱜᱽ ᱥᱤᱢ ᱵᱟᱝ ᱦᱩᱭ ᱞᱮᱱᱠᱷᱟᱱ ᱫᱚ ᱵᱤᱦᱟᱹ ᱵᱟᱯᱞᱟ ᱞᱚᱠᱛᱟ ᱪᱷᱟᱹᱴᱭᱟᱹᱨ ᱪᱮᱫ ᱦᱚᱸ ᱵᱟᱠᱚ ᱠᱟᱹᱢᱤᱭᱟ᱾ ᱱᱚᱜᱼᱚ ᱱᱟ ᱟᱵᱚ ᱢᱟᱜᱽ ᱥᱤᱢ ᱨᱮᱱᱟᱜ ᱵᱚᱸᱜᱟ ᱵᱩᱨᱩ ᱨᱮᱱᱟᱜ ᱢᱟᱦᱟᱛᱛᱚ ᱛᱟᱵᱚᱱ᱾ ᱱᱚᱜᱼᱚᱭ ᱱᱚᱜᱼᱚ ᱱᱟ ᱠᱟᱛᱷᱟ ᱛᱟᱵᱚᱱ᱾ ᱡᱟᱦᱟᱸ ᱟᱛᱳ ᱠᱚᱨᱮ ᱥᱟᱱᱛᱟᱲ ᱟᱛᱳ ᱠᱟᱱᱟ ᱥᱮ ᱢᱟᱹᱡᱷᱤ ᱢᱮᱱᱟᱜ ᱠᱚᱣᱟ, ᱚᱛᱷᱚᱪᱚ ᱢᱟᱜᱽ ᱥᱤᱢ ᱵᱟᱝ ᱵᱚᱱ ᱠᱚᱨᱟᱣ ᱜᱮᱭᱟ, ᱱᱤᱭᱟᱹ ᱤᱫᱤ ᱠᱟᱛᱮ ᱪᱮᱫ ᱮᱢ ᱢᱮᱱ ᱛᱟᱵᱚᱱᱟ? ᱦᱮᱸ, ᱱᱚᱣᱟ ᱫᱚ ᱟᱵᱚᱣᱟᱜ ᱡᱟᱦᱟᱸ ᱥᱮᱨᱣᱟ ᱨᱮᱱᱟᱜ, ᱟᱵᱚᱣᱟᱜ ᱫᱷᱚᱨᱚᱢ ᱨᱮᱱᱟᱜ ᱡᱟᱦᱟᱸ ᱯᱟᱦᱴᱟ ᱠᱟᱱᱟ, ᱵᱚᱸᱜᱟ ᱵᱩᱨᱩ ᱞᱮᱥᱟᱲᱦᱮᱫ ᱛᱮ ᱟᱵᱚᱣᱟᱜ ᱥᱟᱱᱟᱢ ᱥᱤᱥᱴᱮᱢ ᱪᱟᱞᱟᱜ ᱠᱟᱱᱟ, ᱱᱚᱣᱟ ᱫᱚ ᱴᱷᱤᱠ ᱵᱟᱭ ᱜᱟᱱ ᱞᱮᱱᱟ᱾ ᱛᱟᱦᱚᱞᱮ ᱢᱟᱹᱡᱷᱤ ᱥᱤᱥᱴᱮᱢ ᱡᱩᱫᱤ ᱵᱟᱝ, ᱟᱵᱚ ᱵᱟᱵᱚᱱ ᱟᱹᱨᱩ ᱯᱷᱮᱨᱟᱣ ᱞᱮᱫᱟ, ᱵᱟᱵᱚᱱ ᱯᱩᱱᱚᱨᱱᱤᱨᱵᱟᱪᱚᱱ ᱞᱮᱫᱟ, ᱛᱟᱦᱚᱞᱮ ᱵᱷᱳᱭᱞᱳ ᱜᱮ ᱛᱟᱦᱮᱱᱟ᱾ ᱢᱤᱫᱴᱟᱝ ᱢᱚᱱᱮ ᱠᱟᱜ ᱢᱮ ᱡᱮ ᱥᱚᱨᱠᱟᱨ ᱢᱮᱱᱟᱭᱟ, ᱤᱞᱮᱠᱥᱚᱱᱚᱜ ᱠᱟᱱᱟᱭ, ᱤᱞᱮᱠᱴᱮᱰᱚᱜ ᱠᱟᱱᱟᱭ, ᱱᱚᱝᱠᱟ ᱡᱩᱫᱤ ᱵᱚᱱ ᱥᱟᱵᱟ, ᱱᱩᱭᱟᱜ 5 ᱥᱮᱨᱢᱟ ᱱᱩᱭᱟᱜ ᱫᱚ ᱴᱮᱱᱤᱭᱳᱨ ᱠᱟᱱ, ᱛᱟᱦᱚᱞᱮ ᱱᱩᱭᱟᱜ ᱩᱱᱫᱤᱱ ᱟᱭᱟᱜ ᱱᱚᱣᱟ ᱠᱟᱹᱢᱤ ᱵᱷᱟᱨ, ᱫᱟᱭᱵᱷᱟᱨ ᱠᱟᱱᱟ᱾ ᱡᱩᱫᱤ 5 ᱥᱮᱨᱢᱟ ᱯᱟᱨᱚᱢᱮᱱᱟ, ᱛᱟᱦᱚᱞᱮ ᱥᱚᱨᱠᱟᱨ ᱠᱤ ᱛᱟᱦᱮᱱᱟᱭ? ᱵᱟᱭ ᱛᱟᱦᱮᱸ ᱫᱟᱲᱮᱭᱟᱜᱼᱟ, ᱟᱨᱦᱚᱸ ᱤᱞᱮᱠᱥᱚᱱ ᱠᱚᱨᱟᱣ ᱦᱩᱭᱩᱜᱼᱟ᱾ ᱛᱚ ᱚᱱᱟ ᱞᱮᱠᱟᱛᱮ ᱟᱵᱚ ᱢᱤᱫ ᱥᱮᱨᱢᱟ ᱞᱟᱹᱜᱤᱫ ᱱᱚᱣᱟ ᱟᱸᱜᱤᱵᱷᱟᱨ ᱠᱚ ᱦᱟᱛᱟᱣ ᱫᱟᱠᱚ᱾ ᱡᱟᱦᱟᱸᱭ ᱦᱚᱲ ᱵᱟᱝ ᱵᱟᱲᱟᱭ ᱠᱟᱛᱮ ᱢᱟᱜᱽ ᱥᱤᱢ ᱵᱟᱠᱚ ᱵᱚᱸᱜᱟᱭᱮᱫᱟ, ᱛᱟᱦᱚᱞᱮ ᱢᱟᱹᱡᱷᱤ ᱦᱚᱸ ᱤᱪᱪᱷᱟᱹ ᱢᱚᱛᱮ ᱡᱟᱦᱟᱸᱭ ᱠᱟᱹᱢᱤᱭᱮᱫᱟ, ᱚᱱᱟ ᱵᱟᱠᱚ ᱨᱚᱲ ᱫᱩᱜ ᱨᱮᱱ ᱦᱚᱲ ᱵᱟᱹᱱᱩᱜ ᱠᱚᱣᱟ, ᱠᱟᱹᱭᱡᱟᱹ ᱠᱷᱟᱹᱯᱟᱹᱨᱤ ᱥᱤᱨᱡᱚᱱᱚᱜ ᱠᱟᱱᱟ᱾ ᱟᱵᱚ ᱢᱟᱜᱽ ᱥᱤᱢ ᱵᱟᱵᱚᱱ ᱵᱚᱸᱜᱟ ᱞᱮᱠᱷᱟᱱ ᱫᱚ ᱡᱟᱦᱮᱨ ᱨᱮ ᱵᱚᱸᱜᱟ ᱵᱟᱭ ᱜᱟᱱᱚᱜᱼᱟ᱾ ᱡᱟᱦᱮᱨ ᱨᱮ ᱵᱚᱸᱜᱟ ᱵᱟᱭ ᱜᱟᱱᱚᱜᱼᱟ ᱢᱟᱱᱮ ᱟᱵᱚ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱢᱟᱹᱡᱷᱤ ᱦᱟᱲᱟᱢ ᱜᱮᱛᱚ ᱡᱟᱦᱮᱨ ᱨᱮᱱ ᱢᱟᱲᱛᱮ ᱠᱟᱱᱟᱭ᱾ ᱛᱚ ᱚᱱᱟ ᱦᱚᱛᱮᱡ ᱛᱮ ᱟᱵᱚ ᱫᱚ ᱡᱟᱦᱟᱸ ᱟᱹᱛᱩ ᱨᱮ ᱢᱟᱜᱽ ᱥᱤᱢ ᱵᱚᱸᱜᱟ ᱵᱟᱝ ᱦᱩᱭᱩᱜ ᱠᱟᱱᱟ, ᱤᱧ ᱱᱩᱠᱩ ᱫᱮᱥ ᱫᱤᱥᱚᱢ ᱨᱮᱱ ᱦᱚᱲ ᱴᱷᱮᱱ ᱱᱮᱦᱚᱨ ᱡᱚᱦᱟᱨ ᱤᱧ ᱫᱚᱦᱚᱭᱟ, ᱟᱥᱚᱠᱟᱭᱛᱮ ᱟᱵᱚ ᱢᱟᱜᱽ ᱴᱟᱺᱰᱤ ᱨᱮ ᱢᱟᱜᱽ ᱥᱤᱢ ᱵᱚᱸᱜᱟᱭ ᱛᱟᱵᱚᱱ ᱯᱮ᱾ ᱢᱟᱜᱽ ᱥᱤᱢ ᱨᱮ ᱥᱟᱱᱟᱢ ᱦᱚᱲ ᱜᱮ ᱢᱤᱫᱴᱟᱝ ᱠᱟᱛᱮ ᱚᱲᱟᱜ, ᱛᱤᱱᱟᱹᱜ ᱚᱲᱟᱜ ᱡᱩᱞᱩᱜ ᱠᱟᱱ ᱛᱟᱵᱚᱱᱟ, ᱪᱩᱞᱦᱟᱹ ᱡᱩᱞᱩᱜ ᱠᱟᱱᱟ, ᱩᱱᱟᱹᱜ ᱚᱲᱟᱜ ᱢᱤᱫᱴᱟᱝ ᱠᱟᱛᱮ ᱥᱤᱢ ᱵᱚᱱ ᱤᱫᱤ ᱠᱚᱣᱟ᱾ ᱥᱤᱢ ᱟᱵᱚ ᱡᱩᱫᱤ ᱵᱟᱵᱚᱱ ᱵᱚᱸᱜᱟ ᱞᱮᱠᱷᱟᱱ ᱥᱮᱨᱢᱟ ᱵᱷᱩᱨᱤᱭᱟᱹ ᱥᱤᱢ ᱢᱟ ᱵᱚᱸᱜᱟ ᱨᱮᱱ ᱫᱟᱲᱮ ᱠᱟᱱ ᱠᱚ, ᱛᱟᱦᱚᱞᱮ ᱥᱤᱢ ᱜᱚᱡ ᱠᱟᱛᱮ ᱡᱚᱢ ᱨᱮᱱᱟᱜ ᱟᱹᱭᱫᱟᱹᱨ ᱟᱵᱚ ᱴᱷᱮᱱ ᱵᱟᱝ ᱦᱤᱡᱩᱜᱼᱟ᱾ ᱠᱟᱨᱚᱱ ᱟᱵᱚ ᱡᱟᱦᱟᱸ ᱵᱚᱱ ᱵᱚᱸᱜᱟ ᱡᱚᱢᱟᱵᱚᱱ, ᱥᱟᱱᱟᱢ ᱜᱮ ᱵᱚᱸᱜᱟ ᱯᱨᱚᱥᱟᱫ ᱵᱚᱱ ᱡᱚᱢᱟ᱾ ᱫᱟᱠᱟ ᱵᱚᱱ ᱡᱚᱢ ᱨᱮᱦᱚᱸ ᱟᱵᱚ ᱚᱛ ᱨᱮ ᱫᱟᱠᱟ ᱜᱤᱰᱤ ᱠᱟᱛᱮ, ᱰᱚᱵᱚᱜ ᱠᱟᱛᱮ ᱵᱚᱱ ᱡᱚᱢᱟ᱾ ᱟᱵᱚ ᱚᱱᱠᱟ ᱞᱮᱠᱟᱛᱮ ᱥᱤᱢ ᱢᱮᱨᱚᱢ ᱡᱮᱵᱚᱱ ᱡᱚᱢ ᱠᱚᱫᱚ, ᱱᱩᱠᱩ ᱫᱚ ᱵᱚᱸᱜᱟ ᱯᱨᱚᱥᱟᱫ ᱠᱟᱱ ᱛᱮᱵᱚᱱ ᱡᱚᱢᱟ᱾ ᱛᱟᱦᱚᱞᱮ ᱢᱟᱜᱽ ᱥᱤᱢ ᱧᱩᱛᱩᱢ ᱛᱮ ᱟᱵᱚ ᱥᱟᱱᱟᱢ ᱦᱚᱲ, ᱟᱹᱰᱤ ᱦᱚᱲ ᱠᱚ ᱞᱟᱹᱭᱟ ᱢᱟᱜᱽ ᱥᱤᱢ ᱡᱚᱢ, ᱢᱟᱜᱽ ᱥᱤᱢ ᱡᱚᱢ ᱫᱚ ᱵᱟᱝ, ᱠᱟᱛᱷᱟ ᱠᱟᱱᱟ ᱢᱟᱜᱽ ᱥᱤᱢ ᱵᱚᱸᱜᱟ᱾ ᱢᱟᱜᱽ ᱥᱤᱢ ᱫᱚ ᱚᱸᱰᱮ ᱞᱮ ᱡᱚᱢᱮᱫ ᱠᱚᱣᱟ ᱠᱷᱟᱹᱛᱤᱨ ᱥᱟᱨᱟ ᱵᱚᱪᱷᱚᱨ ᱫᱷᱚᱨᱮ ᱥᱤᱢ ᱡᱚᱢ ᱨᱮᱱᱟᱜ ᱟᱹᱭᱫᱟᱹᱨ ᱞᱮ ᱧᱟᱢ ᱮᱫᱟ᱾ ᱱᱚᱜᱼᱚ ᱱᱚᱣᱟ ᱦᱩᱭᱩᱜ ᱠᱟᱱᱟ ᱥᱤᱥᱴᱮᱢ᱾ ᱚᱱᱟᱛᱮ ᱢᱟᱜᱽ ᱥᱤᱢ ᱵᱚᱸᱜᱟ ᱫᱚ ᱥᱟᱱᱟᱢ ᱦᱚᱲᱟᱜ ᱜᱮ, ᱥᱟᱱᱛᱟᱲ ᱡᱟᱹᱛᱤᱭᱟᱜ ᱱᱚᱣᱟ ᱜᱮ ᱵᱮᱵᱚᱥᱛᱷᱟ ᱠᱟᱱᱟ, ᱱᱚᱣᱟ ᱜᱮ ᱥᱮᱨᱣᱟ ᱠᱟᱱᱟ, ᱢᱟᱹᱡᱷᱤ ᱥᱤᱥᱴᱮᱢ ᱨᱮᱱᱟᱜ, ᱥᱟᱹᱨᱤ ᱫᱷᱚᱨᱚᱢ ᱨᱮᱱᱟᱜ ᱱᱚᱣᱟ ᱵᱮᱵᱚᱥᱛᱷᱟ ᱠᱟᱱᱟ᱾ ᱱᱚᱜᱼᱚ ᱱᱚᱣᱟ ᱠᱟᱛᱷᱟ᱾ ᱛᱮᱦᱮᱧ ᱫᱚᱵᱚᱱ ᱟᱸᱡᱚᱢ ᱠᱟᱫᱟ ᱜᱩᱨᱩ ᱵᱟᱵᱟ, ᱡᱟᱦᱟᱸᱭ ᱫᱚ ᱢᱟᱜᱽ ᱥᱤᱢ ᱵᱮᱯᱟᱨ ᱛᱮ ᱱᱚᱰᱮ ᱟᱭᱢᱟ ᱫᱟᱢᱟᱱ ᱠᱟᱛᱷᱟᱭ ᱞᱟᱹᱭ ᱥᱚᱫᱚᱨ ᱠᱮᱫᱟᱭ᱾ ᱟᱨ ᱟᱹᱰᱤ ᱟᱹᱰᱤ ᱥᱟᱨᱦᱟᱣ ᱜᱩᱨᱩ ᱵᱟᱵᱟ, ᱛᱮᱦᱮᱧ ᱡᱟᱦᱟᱸ ᱱᱤᱭᱟᱹ ᱚᱠᱛᱚ ᱮᱢ ᱞᱟᱹᱜᱤᱫ, ᱟᱹᱰᱤ ᱟᱹᱰᱤ ᱥᱟᱨᱦᱟᱣ ᱜᱩᱨᱩ ᱵᱟᱵᱟ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ᱾